ᱱᱚᱜᱼᱚᱭ ᱜᱟᱛᱮ ᱠᱚ, ᱤᱭᱟᱹ ᱞᱮ ᱦᱮᱡ ᱟᱠᱟᱱᱟ, ᱜᱟᱝᱜᱟ ᱫᱟᱜ ᱰᱟᱹᱵᱽᱨᱟᱹᱜ ᱞᱮ ᱦᱮᱡ ᱟᱠᱟᱱᱟ᱾ ᱱᱚᱜᱼᱚ ᱱᱚᱸᱰᱮ ᱤᱭᱟᱹᱭ ᱫᱟᱠᱚ ᱱᱤᱛᱚᱜ ᱫᱚ ᱜᱟᱝᱜᱟ ᱫᱟᱜ ᱚᱸᱰᱮ ᱯᱷᱩᱨᱟᱹᱜ ᱠᱟᱛᱮ ᱚᱸᱰᱮ ᱫᱚ ᱦᱩᱭᱩᱜᱼᱟ᱾ ᱱᱚᱝᱠᱟᱛᱮ ᱫᱩᱲᱩᱵ ᱵᱟᱲᱟ ᱟᱠᱟᱱᱟ ᱠᱚ ᱦᱚᱲ ᱫᱚ᱾ ᱫᱩᱲᱩᱵ ᱵᱟᱲᱟ ᱠᱟᱛᱮ ᱩᱱᱠᱩ ᱧᱮᱞ ᱫᱟᱠᱚ ᱚᱸᱰᱮ ᱜᱚᱜᱚ ᱟᱨ ᱵᱟᱵᱟ ᱪᱮᱫ ᱠᱤᱱ ᱪᱤᱠᱟᱹᱭᱮᱫᱟ, ᱪᱮᱫ ᱠᱤᱱ ᱪᱤᱠᱟᱹᱭᱮᱫᱟ ᱚᱸᱰᱮ᱾ ᱤᱭᱟᱹ ᱠᱤᱱ ᱵᱮᱱᱟᱣ ᱫᱟᱠᱤᱱ, ᱚᱸᱰᱮ ᱠᱤᱱ ᱯᱩᱡᱟᱹᱭᱮᱫᱟ᱾ ᱱᱤᱛᱚᱜ ᱫᱚᱠᱤᱱ ᱯᱩᱡᱟᱹᱭᱮᱫᱟ᱾ ᱯᱩᱡᱟᱹ ᱠᱟᱛᱮ ᱚᱸᱰᱮ ᱜᱮ ᱜᱟᱝᱜᱟ ᱢᱟᱭᱮ ᱫᱩᱲᱩᱵ ᱟᱠᱟᱱᱟ ᱚᱸᱰᱮ᱾ ᱵᱷᱚᱠᱛᱤ ᱢᱟᱱᱣᱟ ᱜᱟᱝᱜᱟ ᱢᱟᱭᱮ ᱫᱩᱲᱩᱵ ᱟᱠᱟᱱᱟ, ᱚᱸᱰᱮ ᱠᱤᱱ ᱯᱩᱡᱟᱹᱣᱟᱭ ᱠᱟᱱᱟ᱾ ᱪᱮᱫ ᱠᱚ ᱞᱟᱜᱟᱜ ᱠᱟᱱᱟ ᱵᱟᱝ ᱞᱟᱜᱟᱜ ᱠᱟᱱᱟ, ᱚᱱᱟ ᱠᱚᱠᱤᱱ ᱮᱢᱟᱭ ᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾ ᱱᱚᱣᱟ ᱫᱚ ᱤᱪᱷᱟᱹᱢᱟᱨᱤ ᱨᱮᱱᱟᱜ ᱠᱟᱱᱟ᱾ ᱤᱪᱷᱟᱹᱢᱟᱨᱤ ᱨᱮᱞᱮ ᱪᱟᱞᱟᱣ ᱞᱮᱱᱟ, ᱜᱟᱝᱜᱟ ᱫᱟᱜ ᱰᱟᱹᱵᱽᱨᱟᱹ ᱞᱮ ᱪᱟᱞᱟᱣ ᱞᱮᱱᱟ᱾ ᱜᱟᱝᱜᱟ ᱫᱟᱜ ᱰᱟᱹᱵᱽᱨᱟᱹ ᱠᱟᱛᱮ ᱦᱚᱸ ᱚᱸᱰᱮ ᱠᱚ ᱤᱭᱟᱹᱭᱮᱫᱟ᱾ ᱩᱱᱠᱩ ᱵᱷᱚᱠᱛᱤ ᱢᱟᱱᱣᱟ ᱠᱚ ᱵᱷᱚᱠᱛᱤ ᱠᱟᱱᱟ ᱠᱚ, ᱟᱹᱰᱤ ᱠᱟᱡᱟᱠ ᱠᱚ ᱵᱷᱚᱠᱛᱤ ᱠᱟᱱᱟ ᱮᱠᱫᱚᱢ᱾ ᱩᱱᱠᱩ ᱱᱚᱸᱰᱮ ᱮᱠᱫᱚᱢ ᱤᱭᱟᱹ ᱚᱱᱮ ᱫᱟᱜ ᱢᱮᱱᱟᱜᱼᱟ᱾ ᱚᱸᱰᱮ ᱱᱚᱜᱼᱚᱭ ᱱᱩᱠᱩ ᱱᱚᱰᱮ ᱵᱷᱚᱠᱛᱤ ᱢᱟᱱᱣᱟ ᱠᱚ, ᱵᱷᱚᱠᱛᱤ ᱢᱟᱱᱣᱟ ᱠᱚ ᱱᱚᱰᱮ ᱠᱚ ᱫᱚᱦᱚ ᱤᱭᱟᱹ ᱠᱟᱫᱟ᱾ ᱱᱩᱠᱩ ᱱᱚᱰᱮ ᱠᱚ ᱤᱭᱟᱹᱭᱮᱫᱟ᱾ ᱚᱸᱰᱮ ᱠᱟᱛᱮ ᱱᱚᱰᱮ ᱜᱚᱜᱚ ᱵᱟᱵᱟ ᱛᱟᱹᱠᱤᱱ ᱠᱤᱱ ᱯᱩᱡᱟᱹᱭᱮᱫᱟ᱾ ᱱᱩᱠᱩ ᱱᱚᱝᱠᱟ ᱠᱚ ᱫᱩᱲᱩᱵ ᱵᱟᱲᱟ ᱟᱠᱟᱱᱟ᱾ ᱡᱷᱚᱞᱟ ᱠᱚ ᱱᱤᱭᱟᱹ, ᱡᱷᱚᱞᱟ ᱠᱚ ᱱᱤᱭᱟᱹ ᱩᱯᱟᱹᱥ ᱠᱟᱛᱮ ᱢᱮᱱᱟᱜ ᱞᱮᱭᱟ᱾ ᱟᱹᱣᱨᱤ ᱫᱟᱠᱟ ᱟᱹᱣᱨᱤ ᱠᱚ ᱡᱚᱢᱟ, ᱫᱟᱠᱟ ᱟᱹᱣᱨᱤ ᱠᱚ ᱡᱚᱢᱟ᱾ ᱵᱟᱹᱵᱩ ᱟᱡ ᱜᱚ ᱛᱟᱹᱞᱤᱧ ᱦᱚᱸᱞᱤᱧ ᱥᱟᱵ ᱟᱠᱟᱫᱟ᱾ ᱵᱟᱹᱵᱩ ᱟᱡ ᱜᱚ ᱫᱚ ᱢᱮᱱᱟᱜᱼᱟ ᱚᱸᱰᱮ᱾ ᱧᱤᱫᱟᱹ ᱠᱟᱱᱟᱭ, ᱜᱚᱜᱚ ᱠᱟᱱᱟᱭ ᱩᱱᱤ ᱢᱚᱴᱟ ᱜᱮ, ᱦᱟᱱᱮ ᱟᱨᱟᱜ ᱠᱤᱪᱨᱤᱡ ᱫᱟᱹᱲᱦᱤ ᱠᱟᱱ, ᱩᱱᱤ ᱫᱚ ᱵᱟᱵᱟ ᱠᱟᱱᱟᱭ᱾ ᱟᱨ ᱚᱸᱰᱮ ᱡᱷᱟᱹᱱᱰᱤ ᱵᱤᱫ ᱠᱟᱫᱟᱭ᱾ ᱡᱷᱟᱹᱱᱰᱤ ᱵᱤᱫ ᱛᱮ ᱚᱸᱰᱮ ᱜᱮ ᱯᱩᱡᱟᱹ ᱦᱩᱭᱩᱜ ᱠᱟᱱᱟ, ᱚᱸᱰᱮ ᱜᱮ ᱫᱟᱜ ᱫᱩᱞ ᱦᱩᱭᱩᱜ ᱠᱟᱱᱟ᱾ ᱚᱸᱰᱮ ᱜᱮ ᱡᱟ ᱠᱤᱪᱷᱩ ᱠᱷᱚᱡᱚᱜ ᱢᱮᱱᱟᱜ ᱛᱟᱢᱟ, ᱚᱸᱰᱮ ᱜᱮᱢ ᱠᱷᱚᱡᱚᱜᱼᱟ, ᱚᱸᱰᱮ ᱜᱮᱢ ᱠᱷᱚᱡᱚᱜᱼᱟ᱾ ᱚᱸᱰᱮ ᱜᱮ ᱠᱷᱚᱡᱽ ᱠᱟᱛᱮ ᱚᱸᱰᱮ ᱜᱮ, ᱚᱸᱰᱮ ᱠᱷᱚᱱᱟᱜ ᱜᱮ ᱜᱟᱝᱜᱟ ᱫᱟᱜ ᱮ ᱮᱢᱚᱜᱼᱟᱭ᱾ ᱱᱤᱡᱮᱨ ᱛᱮ ᱵᱷᱩᱨᱟᱹᱜ ᱟᱹᱜᱩ ᱠᱟᱛᱮ ᱚᱸᱰᱮ ᱫᱚᱦᱚ ᱦᱩᱭᱩᱜᱼᱟ᱾ ᱚᱸᱰᱮ ᱜᱮ ᱯᱟᱲᱦᱟᱣ ᱟᱭ, ᱤᱭᱟᱹᱣ ᱟᱭ᱾ ᱯᱟᱲᱦᱟᱣ ᱠᱟᱛᱮ ᱚᱸᱰᱮ ᱜᱮ ᱚᱲᱟᱜ ᱢᱤᱫ ᱤᱭᱟᱹ ᱨᱮ ᱵᱟᱝ ᱫᱚᱦᱚᱭ ᱦᱩᱭᱩᱜᱼᱟ, ᱢᱟᱡᱷᱠᱷᱟᱱᱮ ᱨᱮ ᱤᱱᱟᱹ ᱜᱚᱜ ᱠᱟᱛᱮ ᱜᱮ ᱟᱹᱜᱩᱭ ᱦᱩᱭᱩᱜᱼᱟ᱾ ᱜᱚᱜ ᱠᱟᱛᱮ ᱫᱤᱯᱤᱞ ᱠᱟᱛᱮ ᱡᱚᱛᱚ ᱠᱟᱛᱮ ᱜᱮ ᱟᱹᱜᱩᱭ ᱦᱩᱭᱩᱜᱼᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱨᱟᱢ ᱥᱟᱹᱫᱷᱩ ᱜᱟᱝᱜᱟ ᱫᱟᱜ ᱫᱩᱞ᱾ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱱᱚᱣᱟ ᱫᱚ ᱦᱩᱭᱱᱟ ᱤᱪᱟᱹᱢᱟᱹᱨᱤ ᱨᱮᱱᱟᱜ ᱠᱟᱱᱟ, ᱤᱪᱟᱹᱢᱟᱹᱨᱤ ᱨᱮᱱᱟᱜ ᱠᱟᱱᱟ ᱱᱚᱣᱟ ᱫᱚ, ᱱᱚᱣᱟ ᱵᱷᱤᱰᱤᱭᱳ ᱫᱚ ᱤᱪᱟᱹᱢᱟᱹᱨᱤ ᱨᱮᱱᱟᱜ, ᱤᱪᱟᱹᱢᱟᱹᱨᱤ ᱨᱮ ᱪᱟᱞᱟᱣ ᱞᱮᱱᱟ, ᱚᱸᱰᱮᱱᱟᱜ ᱵᱷᱤᱰᱤᱭᱳ ᱠᱟᱱᱟ᱾ ᱦᱚᱸ ᱚᱸᱰᱮ ᱛᱚ ᱩᱱᱤ ᱜᱟᱝᱜᱟ ᱢᱟᱭ ᱫᱩᱲᱩᱵ ᱠᱟᱱᱟᱭ, ᱵᱷᱚᱠᱛᱤ ᱢᱟᱱᱣᱟ ᱜᱟᱝᱜᱟ ᱢᱟᱭ, ᱩᱱᱤ ᱵᱷᱚᱠᱛᱤ ᱢᱟᱱᱣᱟ ᱜᱟᱝᱜᱟ ᱢᱟᱭ ᱫᱩᱲᱩᱵ ᱠᱟᱱᱟ ᱱᱚᱸᱰᱮ᱾ ᱦᱟᱹᱱᱤ ᱫᱩᱲᱩᱵ ᱛᱷᱤᱨ ᱠᱟᱱᱟ, ᱚᱸᱰᱮ ᱠᱚ ᱯᱩᱡᱟᱹᱣᱟᱭ ᱠᱟᱱᱟ, ᱯᱩᱡᱟᱹᱣᱟᱭ ᱠᱟᱱᱟ ᱠᱚ ᱩᱱᱤ᱾ ᱟᱨ ᱵᱟᱹᱵᱩ ᱟᱡ ᱠᱚ ᱫᱚ ᱢᱳᱵᱟᱭᱤᱞ ᱮ ᱥᱟᱵ ᱠᱟᱫᱟ, ᱜᱤᱫᱽᱨᱟᱹ ᱦᱚᱸ ᱵᱟᱹᱵᱩ ᱜᱮ ᱵᱟᱭ ᱦᱩᱭᱩᱜ ᱠᱟᱱᱟ᱾ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱡᱚᱛᱚ ᱦᱚᱲ ᱴᱷᱮᱱ ᱧᱮᱞ ᱡᱚᱝ᱾ ᱱᱩᱠᱩ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ᱾ ᱱᱩᱠᱩ ᱱᱚᱝᱠᱟ ᱟᱭᱢᱟ ᱰᱷᱮᱨ ᱦᱚᱲ ᱢᱮᱱᱟᱜ ᱠᱚᱣᱟ, ᱫᱩᱸᱜᱩᱫ ᱫᱩᱸᱜᱩᱫ ᱦᱚᱲ ᱢᱮᱱᱟᱜ ᱠᱚᱣᱟ, ᱠᱚ ᱫᱩᱲᱩᱵ ᱵᱟᱲᱟ ᱟᱠᱟᱱᱟ ᱱᱤᱛᱚᱜ ᱫᱚ᱾ ᱟᱫᱚ ᱰᱟᱹᱵᱽᱨᱟᱹᱜ ᱦᱩᱭᱩᱜᱼᱟ ᱦᱟᱸᱜ, ᱰᱟᱹᱵᱽᱨᱟᱹ ᱠᱟᱛᱮ ᱚᱸᱰᱮ ᱜᱚᱝᱜᱟ ᱫᱟᱜ ᱫᱩᱞ ᱦᱩᱭᱩᱜᱼᱟ᱾ ᱜᱚᱝᱜᱟ ᱫᱟᱜ ᱫᱩᱞ ᱦᱩᱭᱩᱜᱼᱟ, ᱫᱩᱞ ᱠᱟᱛᱮ ᱚᱸᱰᱮ ᱠᱚ ᱤᱭᱟᱹᱭᱟᱠᱚ᱾ ᱟᱫᱚ ᱚᱲᱟᱜ ᱛᱮ ᱤᱫᱤ ᱦᱩᱭᱩᱜᱼᱟ᱾ ᱚᱸᱰᱮ ᱵᱟᱹᱵᱩ ᱟᱡ ᱜᱚᱜᱚ ᱯᱮ ᱧᱮᱞ ᱠᱮᱫᱮᱭᱟ, ᱠᱮᱢᱮᱨᱟ ᱵᱟᱲᱟᱭᱮᱫᱟᱭ, ᱟᱨ ᱤᱧ ᱫᱚ ᱵᱟᱹᱵᱩᱧ ᱦᱮᱡ ᱠᱟᱫᱮᱭᱟ᱾ ᱟᱨ ᱤᱧ ᱦᱚᱧ ᱧᱮᱞ ᱦᱚᱪᱚ ᱚᱸᱰᱮ ᱠᱚ ᱫᱩᱲᱩᱵ ᱛᱷᱤᱨ ᱮᱱᱟ᱾ ᱱᱩᱠᱩ ᱫᱚ ᱵᱷᱚᱠᱛᱤ ᱢᱟᱱᱣᱟ ᱠᱟᱱᱟ ᱠᱚ᱾ ᱱᱩᱠᱩ ᱫᱚ ᱥᱟᱱᱟᱢ ᱡᱚᱛᱚ ᱠᱚᱜᱮ ᱵᱷᱚᱠᱛᱤ ᱢᱟᱱᱣᱟ ᱠᱟᱱᱟ ᱠᱚ᱾ ᱟᱨ ᱡᱚᱛᱚ ᱵᱚᱭᱦᱟ ᱴᱷᱮᱡ ᱜᱮ ᱱᱮᱦᱚᱨ ᱢᱮᱱᱟᱜ ᱛᱟᱯᱮᱭᱟ, ᱱᱮᱦᱚᱨ ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱯᱮ ᱠᱚ ᱞᱟᱹᱜᱤᱫ ᱢᱚᱡᱽ ᱢᱚᱡᱽ ᱵᱷᱤᱰᱤᱭᱳ ᱡᱮᱢᱚᱱᱤᱧ ᱵᱮᱱᱟᱣ ᱫᱟᱲᱮᱭᱟᱜ᱾ ᱜᱚᱲᱚ ᱥᱟᱯᱳᱨᱴ ᱵᱟᱯᱮ ᱤᱢᱟᱹᱧ ᱠᱷᱟᱱ ᱢᱚᱡᱽ ᱢᱚᱡᱽ ᱵᱷᱤᱰᱤᱭᱳ ᱦᱚᱸ ᱵᱟᱹᱧ ᱟᱹᱜᱩ ᱫᱟᱲᱮᱭᱟᱜ ᱠᱟᱱᱟ᱾ ᱜᱚᱲᱚ ᱥᱟᱯᱳᱨᱴ ᱵᱟᱯᱮ ᱤᱢᱟᱹᱧ ᱠᱷᱟᱱ ᱢᱚᱡᱽ ᱢᱚᱡᱽ ᱵᱷᱤᱰᱤᱭᱳ ᱦᱚᱸ ᱵᱟᱹᱧ ᱩᱫᱩᱜ ᱫᱟᱲᱮᱭᱟᱯᱮ ᱠᱟᱱᱟ᱾ ᱜᱚᱲᱚ ᱥᱟᱯᱳᱨᱴ ᱯᱮ ᱤᱢᱟᱹᱧ ᱯᱮ, ᱢᱚᱡᱽ ᱢᱚᱡᱽ ᱵᱷᱤᱰᱤᱭᱳᱧ ᱟᱹᱜᱩᱭᱟ ᱟᱯᱮ ᱠᱚ ᱛᱟᱞᱟᱨᱮ᱾ ᱧᱮᱞ ᱡᱚᱛᱚ ᱦᱚᱲ ᱠᱚ ᱞᱟᱦᱟ ᱨᱮᱯᱮ ᱧᱮᱞᱟ, ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨ ᱚᱱᱠᱟ ᱜᱮ ᱱᱩᱠᱩ ᱠᱟᱱᱟ ᱠᱚ ᱮᱠᱮᱱ ᱦᱟᱹᱱᱤ ᱱᱤᱴᱟᱜ ᱠᱟᱱᱟ, ᱟᱡᱷᱱᱟᱨᱤᱧ ᱠᱟᱱᱟ ᱩᱱᱤ ᱫᱚ᱾ ᱟᱨ ᱱᱩᱠᱩ ᱱᱚᱣᱟ ᱠᱚᱨᱮ ᱢᱮᱱᱟᱜ ᱠᱚᱣᱟ, ᱟᱨᱦᱚᱸ ᱟᱡᱷᱱᱟᱨᱤᱧ ᱛᱟᱠᱚ ᱢᱮᱱᱟᱜ ᱠᱚᱣᱟ᱾ ᱢᱟᱱᱮ ᱟᱭᱢᱟ ᱦᱚᱲ, ᱰᱷᱮᱨ ᱦᱚᱲ ᱞᱮ ᱪᱟᱞᱟᱣ ᱠᱟᱱᱟ᱾ ᱚᱸᱰᱮ ᱞᱮ ᱰᱟᱹᱵᱽᱨᱟᱹᱜᱼᱟ ᱜᱚᱝᱜᱟ ᱫᱟᱜ ᱨᱮ᱾ ᱩᱱᱠᱩ ᱱᱚᱸᱰᱮ ᱠᱚ ᱠᱟᱴᱟ ᱠᱚ ᱠᱚ ᱡᱚᱫᱚᱜ ᱠᱟᱱᱟ, ᱚᱸᱰᱮ ᱜᱮᱠᱚ ᱞᱟᱹᱭᱟᱠᱚ ᱵᱚᱞᱮ ᱪᱤᱞᱤ ᱠᱟᱱᱟ ᱵᱟᱝ ᱠᱟᱱᱟᱭ᱾ ᱚᱸᱰᱮ ᱜᱮ ᱟᱢ ᱫᱚ ᱡᱚᱛᱚᱣᱟᱜ ᱡᱤᱢᱟᱹᱭᱟᱢ, ᱚᱠᱚᱭ ᱠᱟᱱᱟᱭ ᱵᱟᱝ ᱠᱟᱱᱟᱭ, ᱡᱚᱛᱚᱣᱟᱜ ᱡᱤᱢᱟᱹᱭᱟᱢ, ᱚᱸᱰᱮ ᱜᱮᱠᱚ ᱞᱟᱹᱭ ᱪᱟᱵᱟᱭᱟᱢᱟ᱾ ᱞᱟᱹᱭ ᱪᱟᱵᱟᱭᱟᱢᱟ ᱠᱚ ᱚᱸᱰᱮ ᱜᱮ᱾ ᱱᱩᱠᱩ ᱱᱚᱝᱠᱟ ᱛᱮ ᱵᱷᱚᱠᱛᱤ ᱢᱟᱱᱣᱟ ᱠᱟᱱᱟ ᱠᱚ, ᱚᱠᱚᱭ ᱜᱚᱝᱜᱟ ᱢᱟᱭ, ᱚᱠᱚᱭ ᱪᱤᱞᱤ, ᱚᱠᱚᱭ ᱠᱚᱪᱚᱝ ᱟᱭᱢᱟ ᱰᱷᱮᱨ᱾ ᱤᱱᱟᱹᱜ ᱫᱚ ᱵᱟᱹᱧ ᱵᱟᱲᱟᱭᱟ, ᱤᱧ ᱫᱚᱧ ᱱᱟᱣᱟ ᱜᱮᱭᱟ᱾ ᱱᱟᱣᱟ ᱜᱮᱛᱮ ᱤᱱᱟᱹᱜ ᱵᱟᱹᱧ ᱤᱭᱟᱹ ᱫᱟᱲᱮᱭᱟᱯᱮ ᱠᱟᱱᱟ, ᱞᱟᱹᱭ ᱫᱟᱲᱮᱭᱟᱯᱮ ᱠᱟᱱᱟ᱾ ᱟᱨ ᱧᱮᱞ ᱛᱟᱵᱚᱱ ᱯᱮ ᱵᱷᱤᱰᱤᱭᱳ, ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ᱾ ᱟᱨ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱟᱨ ᱞᱟᱭᱤᱠ ᱠᱟᱛᱮ ᱠᱚᱢᱮᱱᱴ ᱛᱟᱵᱚᱱ ᱯᱮ, ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ, ᱟᱨᱦᱚᱸ ᱮᱴᱟᱜ ᱦᱚᱲ ᱧᱮᱧᱮᱞ ᱨᱮᱱᱟᱜ ᱥᱩᱡᱳᱜᱽ ᱮᱢᱟ ᱠᱚ ᱯᱮ, ᱧᱮᱧᱮᱞ ᱨᱮᱱᱟᱜ ᱥᱩᱡᱳᱜᱽ ᱮᱢᱟ ᱠᱚ ᱯᱮ, ᱧᱮᱞ ᱨᱮᱱᱟᱜ ᱥᱩᱡᱳᱜᱽ ᱮᱢᱟ ᱠᱚ ᱯᱮ᱾ ᱱᱚᱰᱮ ᱵᱟᱹᱵᱩ ᱵᱟᱭ ᱵᱮᱱᱟᱣ ᱦᱚᱪᱚᱣᱟᱹᱧ ᱠᱟᱱᱟ ᱵᱷᱤᱰᱤᱭᱳ, ᱢᱤᱫ ᱨᱚᱠᱚᱢᱮ ᱯᱮ ᱯᱮ ᱠᱟᱱᱟ, ᱢᱤᱫ ᱨᱚᱠᱚᱢᱮ ᱯᱮ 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 ᱠᱟᱱᱟᱭ᱾ ᱯᱮ ᱯᱮ ᱠᱟᱱᱟᱭ᱾ ᱦᱮᱡ ᱠᱟᱱᱟᱭ ᱢᱤᱫ ᱦᱚᱲ ᱵᱟᱹᱵᱩ, ᱩᱱᱤ ᱵᱟᱹᱵᱩ ᱫᱚ᱾ ᱯᱮᱵᱮᱡ ᱠᱟᱱ ᱛᱟᱞᱮᱭᱟ ᱵᱟᱹᱵᱩ᱾ ᱩᱱᱠᱩ ᱧᱮᱞ ᱠᱚᱯᱮ, ᱫᱟᱨᱮ ᱧᱮᱞ ᱯᱮ᱾ ᱦᱟᱹᱱᱤ ᱟᱢ ᱜᱚᱜᱚ ᱦᱤᱡᱩᱜ ᱠᱟᱱᱟᱭ, ᱦᱟᱯᱮ᱾ ᱦᱟᱹᱱᱤ, ᱦᱟᱹᱱᱤ, ᱦᱟᱹᱱᱤ ᱴᱷᱮᱸᱜᱟ ᱟᱹᱜᱩᱭᱮᱫᱟᱭ, ᱦᱟᱹᱱᱤ, ᱦᱟᱹᱱᱤ ᱟᱢ ᱜᱚᱜᱚ, ᱟᱞᱚᱢ ᱨᱟᱜᱟᱢ, ᱟᱞᱚᱢ ᱨᱟᱜᱟᱢ, ᱟᱞᱚᱢ ᱨᱟᱜᱟᱢ, ᱟᱞᱚᱢ ᱨᱟᱜᱟᱢ᱾ ᱦᱟᱹᱱᱤ ᱟᱢ ᱜᱚᱜᱚ ᱦᱤᱡᱩᱜ ᱠᱟᱱᱟ, ᱵᱟᱭ ᱵᱮᱱᱟᱣ ᱦᱚᱪᱚᱜ ᱠᱟᱱᱟ, ᱵᱟᱭ ᱞᱟᱜᱟᱣᱮᱭᱟ᱾ ᱚᱸᱰᱮ ᱞᱚᱴᱟ ᱫᱟᱜ ᱠᱚᱠᱚ ᱤᱭᱟᱹᱭ ᱫᱟᱠᱚ, ᱟᱥᱤᱨᱵᱟᱫᱽ ᱮᱢᱟᱣᱟᱫᱟᱭ᱾ ᱜᱚ ᱵᱟᱵᱟ ᱛᱟᱹᱠᱤᱱ ᱟᱥᱤᱨᱵᱟᱫᱽ ᱠᱤᱱ ᱮᱢᱟᱣᱟᱫᱟ᱾ ᱱᱤᱛᱚᱜ ᱫᱚ ᱤᱫᱤᱭ ᱦᱩᱭᱩᱜᱼᱟ ᱟᱨᱦᱚᱸ ᱚᱲᱟᱜ ᱨᱮ, ᱚᱸᱰᱮ ᱯᱩᱡᱟᱹᱭ ᱦᱩᱭᱩᱜᱼᱟ, ᱚᱸᱰᱮ ᱤᱭᱟᱹᱨᱮ, ᱢᱚᱱᱫᱤᱨ ᱨᱮ᱾ ᱢᱚᱱᱫᱤᱨ ᱨᱮ ᱯᱩᱡᱟᱹ ᱵᱟᱲᱟ ᱠᱟᱛᱮ ᱟᱫᱚ ᱚᱲᱟᱜ ᱠᱚ ᱪᱟᱞᱟᱜᱼᱟ ᱟᱯᱱᱟ ᱟᱯᱱᱤ᱾ ᱚᱸᱰᱮ ᱯᱩᱡᱟᱹ ᱠᱮᱫᱟ ᱠᱚ, ᱯᱩᱡᱟᱹ ᱵᱟᱲᱟ ᱦᱩᱭᱱᱟ᱾ ᱚᱸᱰᱮ ᱮᱢᱟ ᱠᱚ ᱠᱟᱱᱟᱭ ᱜᱚᱜᱚ, ᱛᱤ ᱨᱮ ᱨᱟᱠᱟᱵ ᱠᱚ ᱠᱟᱱᱟᱭ᱾ ᱛᱤ ᱨᱮ ᱨᱟᱠᱟᱵ ᱠᱟᱛᱮ ᱚᱸᱰᱮ ᱟᱨᱚ ᱠᱚ ᱤᱫᱤᱭᱟ ᱦᱟᱸᱜ, ᱤᱭᱟᱹ, ᱟᱯᱱᱟ ᱟᱯᱱᱤ ᱠᱚ ᱤᱫᱤᱭᱟᱠᱚ᱾ ᱟᱨ ᱟᱯᱱᱟ ᱟᱯᱱᱤ ᱤᱫᱤ ᱠᱟᱛᱮ ᱚᱸᱰᱮ ᱵᱟᱹᱵᱩ ᱟᱡ ᱜᱚᱜᱚ ᱚᱸᱰᱮ ᱠᱟᱹᱴᱩᱵ ᱟᱹᱜᱩ ᱠᱮᱫᱟᱭ, ᱠᱟᱹᱴᱩᱵ ᱟᱹᱜᱩ ᱵᱮᱱᱟᱣ ᱮᱫᱟᱭ᱾ ᱚᱸᱰᱮ ᱠᱚ ᱵᱮᱱᱟᱣ ᱫᱟᱠᱚ᱾ ᱚᱲᱟᱜ ᱜᱮ ᱵᱮᱱᱟᱣ ᱫᱟᱭ᱾ ᱱᱚᱰᱮ ᱱᱩᱠᱩ ᱧᱮᱞ ᱠᱚᱯᱮ ᱢᱟᱱᱟᱣ ᱪᱮᱫ ᱞᱮᱠᱟ ᱠᱚ ᱤᱭᱟᱹᱣ ᱠᱟᱱᱟ ᱩᱱᱠᱩ᱾ ᱱᱩᱠᱩ ᱱᱚᱰᱮ ᱜᱟᱝᱜᱟ ᱫᱟᱜ ᱟᱹᱰᱤ ᱠᱟᱡᱟᱠ ᱦᱤᱡᱩᱜ ᱠᱟᱱᱟ, ᱟᱹᱰᱤ ᱠᱟᱡᱟᱠ ᱫᱟᱜ ᱦᱤᱡᱩᱜ ᱠᱟᱱᱟ, ᱵᱚᱠᱚᱲ ᱵᱚᱠᱚᱲ ᱫᱟᱜ ᱦᱤᱡᱩᱜ ᱠᱟᱱᱟ᱾ ᱟᱨ ᱫᱟᱜ ᱦᱤᱡᱩᱜ ᱠᱟᱱᱟ᱾ ᱩᱱᱠᱩ ᱚᱸᱰᱮ, ᱩᱱᱠᱩ ᱚᱸᱰᱮ ᱵᱟᱭ ᱵᱮᱱᱟᱣ ᱦᱚᱪᱚ ᱠᱚ ᱠᱟᱱᱟ᱾ ᱢᱟ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ, ᱟᱨ ᱥᱟᱯᱳᱨᱴ ᱯᱮ, ᱫᱩᱞᱟᱹᱲ ᱮᱢᱚᱜ ᱯᱮ᱾ ᱱᱚᱝᱠᱟ ᱜᱮ ᱟᱯᱮ ᱠᱚ ᱛᱟᱞᱟᱨᱮ ᱱᱟᱣᱟ ᱱᱟᱣᱟ ᱵᱷᱤᱰᱤᱭᱳᱧ ᱟᱹᱜᱩᱭᱟ, ᱟᱹᱜᱩ ᱥᱮᱴᱮᱨᱟᱹᱧ᱾ ᱟᱨ ᱥᱟᱯᱳᱨᱴ ᱮᱢᱟᱹᱧ ᱯᱮ, ᱢᱚᱡᱽ ᱢᱚᱡᱽ ᱵᱷᱤᱰᱤᱭᱳᱧ ᱟᱹᱜᱩ ᱟᱯᱮᱭᱟ᱾ ᱪᱮᱫ ᱞᱮᱠᱟᱱᱟᱜ ᱠᱚᱢᱮᱱᱴ ᱠᱟᱛᱮ ᱵᱟᱰᱟᱭ ᱦᱚᱪᱚᱧ ᱯᱮ, ᱪᱮᱫ ᱞᱮᱠᱟᱱᱟᱜ ᱵᱷᱤᱰᱤᱭᱳ ᱧᱮᱞ ᱥᱟᱱᱟᱭᱮᱫ ᱯᱮᱭᱟ, ᱚᱱᱠᱟᱱᱟᱜ ᱵᱷᱤᱰᱤᱭᱳ ᱜᱤᱧ ᱟᱹᱜᱩᱭᱟ᱾ ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱩᱱᱠᱩ ᱠᱚ ᱟᱛᱟᱝ ᱫᱟᱠᱚ ᱱᱤᱛᱚᱜ ᱜᱚᱜᱚ ᱫᱟᱜ ᱮ ᱤᱭᱟᱹ ᱛᱤᱨᱮ ᱪᱟᱞ ᱟᱠᱚ ᱠᱟᱱᱟᱭ᱾ ᱚᱸᱰᱮ ᱠᱷᱚᱱᱟᱜ ᱜᱮ ᱤᱫᱤ ᱦᱩᱭᱩᱜᱼᱟ᱾ ᱛᱟᱨᱯᱚᱨ ᱱᱤᱛᱚᱜ ᱫᱚ ᱢᱚᱰᱷᱟᱜᱼᱟ, ᱱᱤᱛᱚᱜ ᱫᱚ ᱚᱲᱟᱜ ᱥᱮᱫ ᱯᱟᱥᱮᱡ ᱛᱮᱞᱮ ᱢᱚᱰᱷᱟᱜᱼᱟ᱾ ᱚᱸᱰᱮ ᱞᱮ ᱟᱹᱜᱩ ᱠᱟᱜᱼᱟ, ᱚᱸᱰᱮ ᱫᱚᱦᱚ ᱠᱟᱜᱼᱟ᱾ ᱩᱱᱤ ᱫᱚ ᱚᱠᱚᱭᱴᱟᱜ ᱫᱚ ᱵᱟᱝ ᱮ ᱫᱚᱦᱚ ᱠᱟᱜᱼᱟ, ᱚᱱᱟ ᱫᱚ ᱚᱛ ᱨᱮ ᱠᱟᱛᱷᱟ ᱵᱟᱠᱚ ᱫᱚᱦᱚᱭᱟ, ᱩᱱᱤ ᱫᱚᱭ ᱫᱚᱦᱚ ᱠᱟᱫᱟᱭ ᱚᱛ ᱨᱮᱜᱮ᱾ ᱚᱛ ᱨᱮ, ᱚᱱᱟ ᱫᱚ ᱵᱟᱝ ᱪᱟᱞᱟᱜᱼᱟ, ᱚᱛ ᱨᱮ ᱫᱚᱦᱚ ᱛᱟᱭ᱾ ᱟᱫᱚ ᱚᱱᱟ ᱫᱚ ᱤᱧ ᱫᱚ ᱱᱟᱣᱟ ᱜᱮ ᱵᱟᱹᱧ ᱵᱟᱰᱟᱭᱟ᱾ ᱱᱚᱸᱰᱮ ᱟᱨᱦᱚᱸ ᱠᱚ ᱜᱤᱫᱽᱨᱟᱹ ᱠᱚ ᱰᱟᱹᱵᱽᱨᱟᱹᱜ ᱠᱟᱱᱟ, ᱜᱤᱫᱽᱨᱟᱹ ᱠᱚᱠᱚ ᱰᱟᱹᱵᱽᱨᱟᱹᱜ ᱠᱟᱱᱟ, ᱟᱹᱰᱤ ᱠᱟᱡᱟᱠ ᱠᱚ ᱰᱟᱹᱵᱽᱨᱟᱹᱜ ᱠᱟᱱᱟ ᱜᱤᱫᱽᱨᱟᱹ ᱠᱚ᱾ ᱜᱤᱫᱽᱨᱟᱹ ᱠᱚᱠᱚ ᱰᱟᱹᱵᱽᱨᱟᱹᱜ ᱠᱟᱱᱟ ᱟᱹᱰᱤ ᱠᱟᱡᱟᱠ᱾ ᱟᱨ ᱫᱟᱜ ᱦᱚᱸ ᱵᱟᱝ ᱢᱚᱡᱟ, ᱞᱚᱥᱚᱫ ᱜᱮᱭᱟ, ᱢᱟᱱᱮ ᱵᱟᱝ ᱥᱟᱯᱷᱟ ᱠᱟᱱᱟ, ᱤᱱᱟᱹ ᱥᱮ ᱚᱱᱠᱟ ᱵᱟᱭ ᱰᱩᱵᱟᱹᱣ ᱠᱟᱫᱟ, ᱚᱱᱟᱛᱮ ᱵᱟᱝ ᱯᱮᱨᱮᱡ ᱟᱠᱟᱱᱟ᱾ ᱚᱱᱟᱛᱮ ᱞᱟᱛᱟᱨ ᱧᱚᱜ ᱨᱮᱜᱮ ᱫᱟᱜ ᱢᱮᱱᱟᱜᱼᱟ᱾ ᱱᱤᱛᱚᱜ ᱚᱱᱮ ᱥᱟᱯᱲᱟᱣ ᱵᱟᱲᱟ ᱦᱩᱭᱱᱟ, ᱱᱤᱛᱚᱜ ᱫᱚ ᱢᱚᱦᱰᱟ ᱡᱟᱣᱨᱟᱜ ᱦᱩᱭᱩᱜᱼᱟ, ᱟᱨᱦᱚᱸ ᱚᱸᱰᱮ ᱫᱟᱜ ᱫᱩᱞ ᱦᱩᱭᱩᱜᱼᱟ ᱚᱸᱰᱮ᱾ ᱛᱟᱦᱚᱞᱮ ᱚᱸᱰᱮ ᱫᱚ ᱵᱟᱹᱧ ᱩᱫᱩᱜ ᱫᱟᱲᱮᱭᱟᱯᱮᱭᱟ ᱦᱟᱸᱜ, ᱟᱨ ᱥᱟᱯᱳᱨᱴ ᱯᱮ ᱤᱢᱟᱹᱧ ᱠᱷᱟᱡ ᱩᱥᱟᱹᱨᱟ, ᱛᱟᱦᱚᱞᱮ ᱚᱱᱟ ᱦᱚᱸᱧ ᱧᱮᱞ ᱦᱚᱪᱚ ᱵᱚᱱᱟ, ᱚᱠᱟᱨᱮ ᱚᱲᱟᱜ ᱢᱮᱱᱟᱜᱼᱟ, ᱚᱠᱟᱨᱮ ᱵᱟᱹᱱᱩᱜᱼᱟ, ᱡᱚᱛᱚᱧ ᱧᱮᱞ ᱦᱚᱪᱚ ᱵᱚᱱᱟ ᱦᱟᱸᱜ᱾ ᱟᱫᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱤᱛᱚᱜ ᱫᱚᱞᱮ ᱦᱚᱸᱜᱼᱚᱭ ᱢᱚᱦᱰᱟᱜ ᱠᱟᱱᱟ, ᱟᱹᱭᱩᱵ ᱦᱚᱸ ᱟᱹᱭᱩᱵ ᱦᱤᱡᱩᱜ ᱠᱟᱱᱟ᱾ ᱱᱚᱜᱼᱚᱭ ᱵᱮᱞᱟ ᱦᱚᱸ ᱤᱭᱟᱹᱜ ᱠᱟᱱᱟ, ᱫᱟᱜ ᱦᱚᱸ ᱦᱤᱡᱩᱜ ᱠᱟᱱᱟ, ᱫᱟᱜ ᱠᱚ ᱧᱩᱨᱩᱜ ᱠᱟᱱᱟ᱾ ᱚᱱᱟᱛᱮ ᱱᱚᱸᱰᱮ ᱵᱟᱹᱵᱩ ᱟᱡ ᱜᱚᱜᱚ ᱦᱚᱸ ᱱᱚᱸᱰᱮ ᱛᱤᱸᱜᱩ ᱟᱠᱟᱱᱟ᱾ ᱢᱟ ᱛᱟᱦᱚᱞᱮ ᱵᱷᱤᱰᱤᱭᱳ ᱧᱮᱞ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ, ᱱᱮᱠᱥᱴ ᱯᱟᱨᱴ ᱨᱮ ᱟᱨᱦᱚᱸ ᱵᱚᱱ ᱧᱟᱯᱟᱢᱟ᱾ ᱫᱮᱞᱟ ᱛᱟᱦᱚᱞᱮ᱾